ᱫᱤᱥ ᱦᱩᱫᱤᱥ ᱥᱟᱶᱛᱟ ᱮᱵᱷᱮᱱ ᱤᱭᱩᱴᱩᱵᱽ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱟᱲᱟᱭ ᱧᱟᱢ ᱫᱟᱲᱮᱭᱟᱜᱼᱟ ᱡᱮ ᱟᱵᱚ ᱤᱞᱮᱠᱴᱨᱤᱠ ᱵᱤᱞ ᱵᱚᱱ ᱡᱚᱢᱟ ᱟᱠᱟᱫᱟ, ᱢᱮᱱᱠᱷᱟᱱ ᱚᱱᱟ ᱟᱵᱚ ᱪᱤᱠᱟᱹ ᱛᱮᱵᱚᱱ ᱰᱟᱣᱩᱱᱞᱳᱰᱟ? ᱡᱚᱢᱟ ᱵᱚᱱ ᱡᱚᱢᱟ ᱟᱠᱟᱫ, ᱛᱚ ᱚᱱᱟ ᱡᱟᱦᱟᱸ ᱨᱤᱥᱤᱵᱷ ᱠᱚᱯᱤ, ᱛᱚ ᱪᱤᱠᱟᱹ ᱛᱮᱵᱚᱱ ᱧᱮᱞ ᱫᱟᱲᱮᱭᱟᱜᱼᱟ ᱡᱮ ᱦᱩᱭ ᱠᱟᱱᱟ ᱥᱮ ᱵᱟᱝ? ᱟᱨ ᱢᱟᱱᱮ ᱱᱤᱛᱚᱜ ᱯᱮᱱᱰᱤᱝ ᱨᱮ ᱢᱮᱱᱟᱜ ᱟᱠᱟᱫᱟ ᱥᱮ ᱦᱩᱭ ᱠᱟᱱᱟ, ᱟᱨ ᱪᱤᱠᱟᱹ ᱛᱮᱵᱚᱱ ᱵᱟᱲᱟᱭ ᱫᱟᱲᱮᱭᱟᱜᱼᱟ ᱚᱱᱞᱟᱭᱤᱱ ᱠᱷᱚᱱ? ᱛᱚ ᱚᱱᱟ ᱞᱟᱹᱜᱤᱫ ᱜᱟᱛᱮ ᱠᱚ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱚ ᱡᱚᱛᱚ ᱠᱷᱚᱱ ᱢᱟᱲᱟᱝ ᱟᱵᱚ ᱪᱟᱞᱟᱣ ᱦᱩᱭᱩᱜ ᱛᱟᱵᱚᱱᱟ ᱠᱨᱳᱢ, ᱜᱩᱜᱚᱞ ᱛᱮ ᱠᱨᱳᱢ ᱤᱧ ᱪᱟᱞᱟᱜ ᱠᱟᱱᱟ᱾ ᱠᱨᱳᱢ ᱪᱟᱞᱟᱣ ᱠᱟᱛᱮ ᱱᱚᱰᱮ ᱟᱵᱚ ᱥᱟᱨᱪ ᱨᱮᱵᱚᱱ ᱚᱞ ᱢᱟ WBSEDCL, ᱡᱟᱦᱟᱸ ᱤᱞᱮᱠᱴᱨᱤᱠ ᱵᱤᱞ ᱪᱮᱠ ᱥᱚᱢᱚᱭ ᱵᱚᱱ ᱚᱞ ᱠᱟᱫᱟ, ᱚᱱᱟ ᱜᱮᱵᱚᱱ ᱚᱞ ᱢᱟ᱾ ᱜᱟᱛᱮ ᱠᱚ, ᱤᱧᱟᱹᱜ ᱫᱚ ᱚᱞ ᱛᱟᱦᱮᱸ ᱞᱮᱱᱟ ᱟᱨ ᱞᱟᱦᱟᱛᱤᱧ ᱥᱟᱨᱪ ᱞᱮᱫᱟ, ᱛᱚ ᱚᱱᱟ ᱯᱳᱭᱞᱳ ᱨᱮᱱᱟᱜ ᱜᱤᱧ ᱡᱚᱴᱮᱫ ᱮᱫᱟ ᱜᱟᱛᱮ ᱠᱚ᱾ ᱡᱚᱴᱮᱫ ᱠᱟᱛᱮ ᱜᱟᱛᱮ ᱠᱚ, ᱱᱚᱰᱮ ᱟᱨᱚ ᱵᱚᱱ ᱧᱮᱞ ᱫᱟᱲᱮᱭᱟᱜ ᱠᱟᱱᱟ ᱡᱮ ᱦᱮᱡ ᱟᱠᱟᱱᱟ www.wbsedcl.in᱾ ᱛᱚ ᱱᱚᱰᱮ ᱯᱳᱭᱞᱳ ᱨᱮᱱᱟᱜ ᱤᱧ ᱡᱚᱴᱮᱫ ᱮᱫᱟ ᱜᱟᱛᱮ ᱠᱚ᱾ ᱡᱚᱴᱮᱫ ᱠᱟᱛᱮ ᱜᱟᱛᱮ ᱠᱚ, ᱱᱚᱰᱮ ᱚᱞ ᱵᱚᱱ ᱧᱮᱞ ᱫᱟᱲᱮᱭᱟᱜ ᱠᱟᱱᱟ ᱡᱮ ᱚᱞ ᱢᱮᱱᱟᱜ ᱠᱟᱫᱟ ᱰᱟᱣᱩᱱᱞᱳᱰ ᱯᱮᱢᱮᱱᱴ ᱨᱤᱥᱤᱯᱴ᱾ ᱛᱚ ᱡᱟᱦᱟᱸ ᱱᱚᱰᱮ ᱚᱞ ᱢᱮᱱᱟᱜ ᱠᱟᱫᱟ ᱰᱟᱣᱩᱱᱞᱳᱰ ᱯᱮᱢᱮᱱᱴ ᱨᱤᱥᱤᱯᱴ, ᱱᱚᱣᱟ ᱜᱮᱵᱚᱱ ᱡᱚᱴᱮᱫ ᱢᱟ ᱜᱟᱛᱮ ᱠᱚ᱾ ᱡᱚᱴᱮᱫ ᱠᱤᱫᱤᱧ᱾ ᱡᱚᱴᱮᱫ ᱠᱟᱛᱮ ᱜᱟᱛᱮ ᱠᱚ, ᱱᱚᱰᱮ ᱚᱞ ᱢᱮᱱᱟᱜ ᱠᱟᱫᱟ ᱚᱱᱞᱟᱭᱤᱱ ᱯᱮᱢᱮᱱᱴ ᱦᱤᱥᱴᱳᱨᱤ᱾ ᱛᱚ ᱱᱚᱰᱮ ᱜᱟᱛᱮ ᱠᱚ ᱥᱤᱞᱮᱠᱴ ᱴᱟᱭᱤᱯ, ᱛᱚ ᱥᱤᱞᱮᱠᱴ ᱴᱟᱭᱤᱯ ᱨᱮᱵᱚᱱ ᱡᱚᱴᱮᱫ ᱢᱟ᱾ ᱡᱚᱴᱮᱫ ᱠᱟᱛᱮ ᱜᱟᱛᱮ ᱠᱚ, ᱱᱚᱰᱮ ᱚᱞ ᱢᱮᱱᱟᱜ ᱠᱟᱫᱟ ᱠᱚᱱᱡᱩᱢᱟᱨ ID ᱵᱟᱠᱷᱟᱡ ᱮᱯᱞᱤᱠᱮᱥᱚᱱ ᱱᱟᱢᱵᱟᱨ᱾ ᱛᱚ ᱤᱧ ᱫᱚ ᱠᱚᱱᱡᱩᱢᱟᱨ IDᱧ ᱡᱚᱴᱮᱫ ᱫᱟ᱾ ᱛᱚ ᱜᱟᱛᱮ ᱠᱚ, ᱚᱱᱟᱜᱮ ᱡᱚᱴᱮᱫ ᱛᱟᱵᱚᱱ ᱯᱮ᱾ ᱛᱟᱨᱯᱚᱨᱮ ᱱᱚᱰᱮ ᱟᱵᱚ ᱯᱨᱟᱭᱵᱷᱮᱴ ᱠᱚᱱᱡᱩᱢᱟᱨ ID᱾ ᱛᱚ ᱜᱟᱛᱮ ᱠᱚ, ᱱᱚᱰᱮ ᱟᱵᱚ ᱡᱟᱦᱟᱸ ᱠᱚᱱᱡᱩᱢᱟᱨ ID ᱢᱮᱱᱟᱜ ᱛᱟᱵᱚᱱᱟ ᱟᱵᱚᱣᱟᱜ ᱵᱤᱞ ᱨᱮ ᱚᱞ ᱢᱮᱱᱟᱜ ᱠᱟᱫᱟ, ᱛᱚ ᱚᱱᱟ ᱜᱮᱵᱚᱱ ᱚᱞ ᱢᱟ᱾ ᱜᱟᱛᱮ ᱠᱚᱧ ᱚᱞ ᱫᱟ᱾ ᱚᱞ ᱠᱤᱫᱤᱧ᱾ ᱚᱞ ᱠᱟᱛᱮ ᱜᱟᱛᱮ ᱠᱚ, ᱱᱚᱰᱮ ᱡᱟᱦᱟᱸ ᱠᱮᱯᱪᱟᱨ ᱠᱳᱰ ᱢᱮᱱᱟᱜ ᱟᱠᱟᱫᱟ, ᱧᱮᱞ ᱫᱟᱲᱮᱭᱟᱜ ᱠᱟᱱᱟ ᱪᱮᱛᱟᱱ ᱨᱮ, ᱚᱱᱟ ᱜᱮᱵᱚᱱ ᱚᱞ ᱢᱟ᱾ ᱤᱧ ᱚᱞ ᱠᱤᱫᱟᱹᱧ᱾ ᱚᱞ ᱠᱟᱛᱮ ᱜᱟᱛᱮ ᱠᱚ ᱱᱚᱰᱮ ᱯᱨᱚᱥᱤᱰ ᱨᱮᱵᱚᱱ ᱡᱚᱴᱮᱫ ᱢᱟ᱾ ᱡᱚᱴᱮᱫ ᱠᱤᱫᱟᱹᱧ ᱜᱟᱛᱮ ᱠᱚ᱾ ᱠᱟᱱᱟ ᱜᱟᱛᱮ ᱠᱚ, ᱚᱞ ᱢᱮᱱᱟᱜ ᱟᱠᱟᱫᱟ, ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱵᱷᱤᱭᱩ ᱥᱟᱠᱥᱮᱥᱯᱷᱩᱞ ᱯᱮᱢᱮᱱᱴ ᱦᱤᱥᱴᱳᱨᱤ, ᱟᱨ ᱚᱱᱟ ᱠᱷᱚᱱ ᱱᱚᱣᱟ ᱥᱮᱫ ᱨᱮ ᱚᱞ ᱠᱟᱫᱟ ᱵᱷᱤᱭᱩ ᱯᱮᱱᱰᱤᱝ ᱵᱟ ᱯᱷᱤᱭᱩᱪᱟᱨ ᱦᱤᱥᱴᱳᱨᱤ, ᱢᱟᱱᱮ ᱯᱮᱱᱰᱤᱝ ᱨᱮ ᱡᱩᱫᱤ ᱢᱮᱱᱟᱜ ᱟᱠᱟᱫ ᱛᱟᱵᱚᱱᱟ ᱥᱮ ᱯᱷᱮᱞ ᱟᱠᱟᱱᱟ, ᱚᱱᱟ ᱱᱚᱰᱮ ᱵᱚᱱ ᱧᱮᱞ ᱫᱟᱲᱮᱭᱟᱜᱼᱟ ᱜᱟᱛᱮ ᱠᱚ᱾ ᱱᱚᱰᱮ ᱫᱚ ᱵᱷᱤᱭᱩ ᱥᱟᱠᱥᱮᱥᱯᱷᱩᱞ ᱯᱮᱢᱮᱱᱴ ᱦᱤᱥᱴᱳᱨᱤ, ᱢᱟᱱᱮ ᱟᱵᱚᱣᱟᱜ ᱦᱩᱭ ᱠᱟᱱᱟ ᱡᱮ ᱡᱚᱢᱟ ᱟᱠᱟᱫᱟ ᱵᱚᱱ ᱯᱚᱭᱥᱟ, ᱛᱚ ᱚᱱᱟ ᱨᱮᱱᱟᱜ ᱵᱚᱱ ᱧᱮᱞ ᱫᱟᱲᱮᱭᱟᱜᱼᱟ᱾ ᱛᱚ ᱜᱟᱛᱮ ᱠᱚ, ᱤᱧ ᱥᱟᱠᱥᱮᱥᱯᱷᱩᱞ ᱢᱟᱱᱮ ᱡᱚᱢᱟ ᱟᱠᱟᱫᱟ ᱵᱚᱱ, ᱚᱱᱟ ᱨᱮᱱᱟᱜ ᱜᱮᱧ ᱧᱮᱞ ᱮᱫᱟ᱾ ᱛᱚ ᱜᱟᱛᱮ ᱠᱚ, ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱚᱞ ᱢᱮᱱᱟᱜ ᱟᱠᱟᱫᱟ ᱮᱢᱟᱣᱩᱱᱴ 1009 ᱴᱟᱠᱟ ᱜᱟᱛᱮ ᱠᱚ᱾ ᱛᱚ ᱱᱚᱰᱮ ᱟᱵᱚ ᱨᱤᱥᱤᱵᱷ ᱠᱚᱯᱤ ᱚᱱᱟ ᱵᱚᱱ ᱰᱟᱣᱩᱱᱞᱳᱰ ᱠᱷᱟᱡ ᱜᱟᱛᱮ ᱠᱚ, ᱱᱚᱰᱮ ᱵᱷᱤᱭᱩ ᱞᱟᱛᱟᱨ ᱨᱮ ᱢᱮᱱᱟᱜ ᱟᱠᱟᱫ, ᱚᱱᱟ ᱜᱮᱵᱚᱱ ᱡᱚᱴᱮᱫ ᱢᱟ᱾ ᱡᱚᱴᱮᱫ ᱠᱤᱫᱟᱹᱧ ᱜᱟᱛᱮ ᱠᱚ᱾ ᱡᱚᱴᱮᱫ ᱠᱟᱛᱮ ᱜᱟᱛᱮ ᱱᱚᱰᱮ ᱰᱨᱟᱭᱤᱵᱷ PDF ᱵᱷᱤᱭᱩᱣᱟᱨ ᱛᱮᱵᱚᱱ ᱧᱮᱞ ᱢᱟ᱾ ᱛᱚ ᱜᱟᱛᱮ ᱠᱚ, ᱱᱚᱜᱼᱚᱭ ᱵᱚᱱ ᱧᱮᱞ ᱫᱟᱲᱮᱭᱟᱜ ᱠᱟᱱᱟ ᱡᱮ ᱚᱞ ᱢᱮᱱᱟᱜ ᱟᱠᱟᱫᱟ 1009 ᱴᱟᱠᱟ᱾ ᱴᱷᱤᱠ ᱟᱪᱷᱮ ᱜᱟᱛᱮ ᱠᱚ, ᱵᱩᱡᱽ ᱫᱟᱲᱮᱭᱟᱫᱟ ᱵᱚᱱ ᱡᱮ ᱪᱤᱠᱟᱹᱛᱮ ᱟᱵᱚ ᱨᱤᱥᱤᱵᱷ ᱠᱚᱯᱤ ᱵᱚᱱ ᱰᱟᱣᱩᱱᱞᱳᱰᱟ ᱦᱩᱭ ᱠᱟᱱᱟ᱾ ᱛᱚ ᱚᱱᱟ ᱨᱤᱥᱤᱵᱷ ᱠᱚᱯᱤ ᱪᱤᱠᱟᱹ ᱛᱮᱵᱚᱱ ᱰᱟᱣᱩᱱᱞᱳᱰᱟ? ᱟᱨ ᱡᱩᱫᱤ ᱯᱮᱱᱰᱤᱝ ᱨᱮ ᱥᱮ ᱯᱷᱮᱞ ᱠᱟᱱᱟ, ᱛᱟᱦᱚᱞᱮ ᱜᱟᱛᱮ ᱠᱚ ᱚᱱᱟ ᱠᱷᱚᱱ ᱚᱱᱟ ᱱᱚᱣᱟ ᱥᱟᱜ ᱨᱮᱵᱚᱱ ᱡᱚᱴᱮᱫ ᱢᱟ, ᱱᱚᱰᱮ ᱟᱵᱚ ᱵᱚᱱ ᱧᱮᱞ ᱫᱟᱲᱮᱭᱟᱜᱼᱟ᱾ ᱴᱷᱤᱠ ᱜᱮᱭᱟ, ᱛᱚ ᱜᱟᱛᱮ ᱵᱚᱱ ᱵᱩᱡᱽ ᱫᱟᱲᱮᱭᱟᱫᱟ ᱥᱮ ᱵᱟᱲᱟᱭ ᱫᱟᱲᱮᱭᱟᱫᱟ ᱵᱚᱱ ᱪᱤᱠᱟᱹᱛᱮ ᱟᱵᱚᱣᱟᱜ ᱤᱞᱮᱠᱴᱨᱤᱠ ᱵᱤᱞ ᱟᱵᱚ ᱚᱱᱟ ᱨᱤᱥᱤᱵᱷ ᱠᱚᱯᱤ ᱪᱤᱠᱟᱹ ᱛᱮᱵᱚᱱ ᱰᱟᱣᱩᱱᱞᱳᱰᱟ᱾ ᱴᱷᱤᱠ ᱜᱮᱭᱟ, ᱟᱨ ᱡᱟᱦᱟᱸᱭ ᱡᱩᱫᱤ ᱵᱟᱯᱮ ᱵᱟᱲᱟᱭ ᱫᱟᱲᱮᱭᱟᱫᱟ ᱛᱚ ᱞᱟᱛᱟᱨ ᱨᱮ ᱠᱚᱢᱮᱱᱴ ᱛᱟᱵᱚᱱ ᱯᱮ, ᱟᱯᱮ ᱟᱨᱚ ᱵᱟᱲᱟᱭ ᱦᱚᱪᱚ ᱨᱮᱱᱟᱜ ᱤᱧ ᱨᱤᱠᱟᱹᱭᱟ᱾ ᱛᱚ ᱡᱟᱦᱟᱸᱭ ᱱᱟᱣᱟ ᱜᱮ ᱠᱷᱟᱡ ᱫᱚᱯᱮ ᱥᱟᱵᱥᱠᱨᱟᱭᱤᱵ ᱠᱟᱜ ᱯᱮ, ᱟᱨ ᱠᱩᱥᱤᱭᱟᱜ ᱠᱷᱟᱡ ᱞᱟᱭᱤᱠ ᱯᱮ, ᱟᱨ ᱜᱟᱛᱮ ᱠᱚ ᱵᱟᱲᱟᱭ ᱦᱚᱪᱚᱭ ᱞᱟᱹᱜᱤᱫ ᱥᱮᱭᱟᱨ ᱛᱟᱵᱚᱱ ᱯᱮ, ᱟᱨ ᱵᱮᱞ ᱟᱭᱠᱚᱱ ᱦᱚᱸ ᱡᱚᱴᱮᱫ ᱛᱚᱨᱟᱭ ᱛᱟᱵᱚᱱ ᱯᱮ ᱡᱚᱛᱚ ᱠᱷᱚᱱ ᱞᱟᱦᱟᱨᱮ ᱵᱷᱤᱰᱤᱭᱳ ᱧᱟᱢ ᱞᱟᱹᱜᱤᱫ᱾